ᱤᱭᱩᱱᱤᱵᱷᱟᱨᱥᱤᱴᱤ ᱨᱮ ᱚᱸᱰᱮ ᱯᱨᱤ PhD ᱠᱚᱨᱟᱣᱮᱫ ᱟᱹᱧ᱾ ᱯᱩᱭᱞᱩ ᱨᱮ ᱱᱚᱣᱟ ᱞᱚᱠᱥᱢᱤᱠᱟᱱᱛᱚ ᱢᱚᱦᱟᱵᱤᱫᱽᱫᱟᱞᱚᱭ ᱠᱚᱞᱮᱡᱽ ᱨᱤᱱᱤᱡ ᱯᱨᱤᱱᱥᱤᱯᱟᱞ ᱢᱟᱰᱟᱢ ᱰᱚᱠᱴᱚᱨ ᱯᱩᱥᱯᱟ ᱯᱟᱛᱨᱚ ᱛᱤᱠᱤᱱ ᱴᱷᱮᱱ ᱤᱧᱟᱹᱜ ᱜᱚᱰ ᱡᱚᱦᱟᱨ, ᱚᱱᱟ ᱥᱟᱶᱛᱮ ᱛᱮᱦᱮᱧ ᱱᱚᱰᱮ ᱦᱮᱡ ᱟᱠᱟᱱ ᱥᱟᱱᱟᱢ ᱜᱟᱹᱠᱷᱩᱲ ᱠᱚᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨ, ᱚᱱᱟ ᱥᱟᱶᱛᱮ ᱥᱟᱱᱟᱢ ᱡᱩᱣᱟᱹᱱ ᱚᱱᱚᱞᱤᱭᱟᱹ ᱠᱩᱲᱤ ᱠᱚ, ᱠᱚᱲᱟ ᱠᱚ ᱟᱨ ᱡᱟᱦᱟᱸ ᱜᱮ ᱱᱚᱣᱟ ᱠᱚᱞᱮᱡᱽ ᱨᱤᱱ ᱠᱚᱲᱟ ᱠᱚ, ᱠᱩᱲᱤ ᱠᱚ ᱠᱚᱴᱷᱮᱱ ᱤᱧᱟᱹᱜ ᱫᱩᱞᱟᱹᱲ ᱡᱚᱦᱟᱨ᱾ ᱤᱧ ᱫᱚ ᱢᱤᱫᱴᱤᱡ ᱠᱟᱹᱦᱱᱤ ᱯᱟᱲᱦᱟᱣ ᱟᱸᱡᱚᱢ ᱟᱵᱚᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱨᱯᱟᱫᱟ ᱠᱟᱬᱟ ᱦᱟᱹᱛᱤ᱾ ᱠᱟᱹᱦᱱᱤ ᱫᱚ ᱥᱟᱱᱛᱟᱲ ᱥᱟᱶᱦᱮᱫ ᱨᱮᱱᱟᱜ ᱢᱤᱫᱴᱟᱝ ᱦᱚᱲᱢᱚ ᱦᱟᱹᱴᱤᱧ ᱠᱟᱱᱟ᱾ ᱥᱟᱶᱛᱟ ᱛᱟᱞᱟ ᱨᱮᱱᱟᱜ ᱡᱟᱦᱟᱸ ᱠᱚ ᱠᱟᱹᱦᱱᱤ ᱛᱟᱞᱟᱛᱮ ᱟᱹᱰᱤ ᱱᱟᱯᱟᱭ ᱠᱟᱛᱷᱟ ᱠᱚ ᱜᱟᱜ ᱜᱟᱞᱟᱝ ᱥᱚᱫᱚᱨᱚᱜ ᱠᱟᱱᱟ᱾ ᱠᱟᱹᱦᱱᱤ ᱛᱟᱞᱟᱛᱮ ᱢᱤᱫᱴᱟᱝ ᱵᱟᱹᱲᱤᱡ ᱰᱟᱦᱟᱨ ᱛᱮ ᱛᱟᱲᱟᱢ ᱟᱠᱟᱫ ᱦᱚᱲ ᱦᱚᱸ ᱠᱟᱹᱦᱱᱤ ᱠᱚ ᱯᱟᱲᱦᱟᱣ ᱠᱟᱛᱮ ᱚᱱᱟ ᱱᱟᱯᱟᱭ ᱰᱟᱦᱟᱨ ᱛᱮ ᱛᱟᱲᱟᱢ ᱫᱟᱲᱮᱭᱟᱜᱼᱟᱭ᱾ ᱠᱟᱹᱦᱱᱤ ᱛᱟᱞᱟᱛᱮ ᱥᱟᱶᱛᱟ ᱨᱮᱱᱟᱜ ᱱᱟᱯᱟᱭ ᱵᱩᱜᱤ ᱰᱟᱦᱟᱨ ᱦᱚᱸ ᱧᱟᱢᱚᱜ ᱜᱮᱭᱟ᱾ ᱡᱟᱦᱟᱸ ᱫᱚ ᱵᱟᱹᱲᱤᱡ ᱦᱚᱨ ᱰᱟᱦᱟᱨ ᱛᱮᱠᱚ ᱥᱮᱱᱚᱜ ᱠᱟᱱᱟ, ᱩᱱᱠᱩ ᱠᱚᱦᱚᱸ ᱠᱟᱹᱦᱱᱤ ᱯᱟᱲᱦᱟᱣ ᱠᱟᱛᱮ ᱚᱱᱟ ᱨᱮᱱᱟᱜ ᱠᱟᱛᱷᱟ ᱠᱚ ᱱᱟᱯᱟᱭ ᱛᱮ ᱵᱟᱲᱟᱭ ᱫᱟᱲᱮᱭᱟᱜ ᱠᱷᱟᱱ, ᱩᱱᱠᱩ ᱦᱚᱸ ᱱᱟᱯᱟᱭ ᱰᱟᱦᱟᱨ ᱛᱮᱠᱚ ᱛᱟᱲᱟᱢ ᱜᱮᱭᱟ᱾ ᱥᱟᱨᱡᱚᱢ ᱠᱚᱪᱟ ᱜᱳᱯᱟᱞ ᱥᱚᱨᱮᱱ ᱨᱮᱱ ᱫᱚ ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱛᱟᱦᱮᱸ ᱠᱟᱱᱟ᱾ ᱥᱟᱨᱡᱚᱢ ᱠᱚᱪᱟ ᱟᱹᱛᱩ ᱫᱚ ᱥᱤᱢᱲᱤᱯᱟᱲ ᱵᱩᱨᱩ ᱠᱚᱪᱟ ᱨᱮ ᱢᱮᱱᱟᱜ ᱟᱠᱟᱫᱼᱟ᱾ ᱟᱫᱚ ᱜᱳᱯᱟᱞ ᱫᱚ ᱮᱨᱟ ᱥᱟᱶ ᱪᱟᱥᱵᱟᱥ ᱠᱟᱛᱮᱫ ᱜᱤᱫᱽᱨᱟᱹ ᱠᱤᱱ ᱚᱞ ᱯᱟᱲᱦᱟᱣ ᱦᱚᱪᱚ ᱟᱠᱟᱫ ᱠᱤᱱᱟ᱾ ᱡᱚᱢ ᱧᱩ ᱠᱚᱦᱚᱸ ᱵᱟᱝ ᱠᱚ ᱦᱟᱨᱠᱮᱛᱚᱜ ᱠᱟᱱ ᱛᱟᱦᱮᱸᱫ᱾ ᱮᱱᱛᱮ ᱨᱮᱦᱚᱸ ᱪᱟᱥᱵᱟᱥ ᱠᱚᱦᱚᱸ ᱟᱹᱰᱤ ᱱᱟᱯᱟᱭ ᱜᱮᱠᱚ ᱪᱟᱥᱮᱫ ᱛᱟᱦᱮᱸᱫ᱾ ᱜᱤᱫᱽᱨᱟᱹ ᱠᱤᱱᱟᱜ ᱟᱜᱟᱢ ᱰᱟᱦᱟᱨ ᱩᱭᱦᱟᱹᱨ ᱠᱟᱛᱮᱱ ᱟᱹᱠᱤᱱ ᱫᱚ ᱠᱷᱟᱴᱟᱜ ᱠᱟᱱ ᱛᱟᱦᱮᱱᱟ᱾ ᱦᱚᱯᱚᱱ ᱠᱤᱱᱟᱜ ᱟᱜᱟᱢ ᱰᱟᱦᱟᱨ ᱩᱭᱦᱟᱹᱨ ᱞᱟᱹᱜᱤᱫ᱾ ᱠᱩᱲᱤ ᱜᱤᱫᱽᱨᱟᱹ ᱫᱚ ᱡᱷᱟᱨᱱᱟ ᱥᱚᱨᱮᱱ ᱯᱞᱟᱥ 2 ᱯᱟᱥ ᱟᱠᱟᱫᱼᱟᱭ ᱟᱨ ᱠᱚᱲᱟ ᱜᱤᱫᱽᱨᱟᱹ ᱫᱚ ᱵᱤᱠᱟᱥ ᱥᱚᱨᱮᱱ ᱢᱮᱴᱨᱤᱠ ᱱᱮᱥ ᱜᱮ ᱯᱟᱥ ᱟᱠᱟᱫᱼᱟᱭ᱾ ᱟᱫᱚ ᱜᱳᱯᱟᱞ ᱫᱚ ᱵᱟᱱᱟᱨ ᱜᱤᱫᱽᱨᱟᱹ ᱠᱤᱱᱟᱜ ᱱᱟᱯᱟᱭ ᱛᱮᱜᱮ ᱚᱞᱚᱜ ᱯᱟᱲᱦᱟᱜ ᱠᱟᱛᱮᱱ ᱪᱟᱹᱠᱨᱤ ᱦᱚᱪᱚ ᱠᱤᱱᱟᱭ ᱢᱮᱱᱛᱮ ᱟᱹᱠᱤᱱᱟᱜ ᱟᱹᱰᱤ ᱢᱟᱨᱟᱝ ᱠᱩᱠᱢᱩ ᱛᱟᱦᱮᱸ ᱠᱟᱱᱟ᱾ ᱟᱫᱚ ᱡᱷᱟᱨᱱᱟ ᱢᱟᱹᱭ ᱫᱚ ᱱᱮᱥ ᱜᱮ ᱯᱞᱟᱥ 2 ᱯᱟᱥ ᱟᱠᱟᱫ ᱟᱭ᱾ ᱟᱫᱚ ᱯᱞᱟᱥ 3 ᱚᱞᱚᱜ ᱞᱟᱹᱜᱤᱫ ᱫᱚ ᱵᱟᱹᱨᱯᱟᱫᱟ ᱢᱟᱨᱟᱝ ᱵᱤᱨᱫᱟᱹᱜᱟᱲ ᱨᱮ ᱵᱷᱩᱨᱛᱤ ᱟᱠᱟᱱᱟᱭ᱾ ᱟᱫᱚ ᱡᱷᱟᱨᱱᱟ ᱢᱟᱹᱭ ᱫᱚ ᱞᱟᱹᱭ ᱟᱠᱟᱫᱼᱟ, "ᱵᱟᱵᱟ, ᱤᱧ ᱫᱚ ᱢᱮᱥ ᱨᱤᱧ ᱛᱟᱦᱮᱱᱟ᱾" ᱟᱫᱚ ᱟᱯᱟᱛ ᱦᱚᱸ ᱚᱱᱟ ᱠᱟᱛᱷᱟ ᱨᱮ ᱨᱮᱵᱮᱱ ᱟᱠᱟᱱᱟᱭ᱾ ᱟᱫᱚ ᱡᱷᱟᱨᱱᱟ ᱦᱚᱸ ᱵᱟᱹᱨᱯᱟᱫᱟ ᱨᱮᱱᱟᱜ ᱛᱚᱠᱚᱛᱯᱩᱨ ᱨᱮ ᱢᱤᱫᱴᱟᱝ ᱠᱩᱲᱤ ᱰᱮᱨᱟ ᱢᱮᱥ ᱨᱮ ᱛᱟᱦᱮᱸ ᱠᱟᱱᱟᱭ᱾ ᱡᱷᱟᱨᱱᱟ ᱢᱟᱹᱭ ᱢᱟᱲᱟᱝ ᱫᱚ ᱢᱮᱥ ᱠᱚᱨᱮ ᱪᱮ ᱦᱳᱥᱴᱮᱞ ᱠᱚᱨᱮ ᱫᱚ ᱵᱟᱭ ᱛᱟᱦᱮᱸ ᱠᱟᱱ ᱛᱟᱦᱮᱸᱫ, ᱪᱮᱠᱟᱛᱮ ᱵᱩᱨᱩ ᱫᱤᱥᱚᱢ ᱠᱩᱲᱤ ᱠᱟᱱᱟᱭ᱾ ᱟᱫᱚ ᱠᱩᱲᱤ ᱠᱟᱱᱟᱭ, ᱡᱟᱦᱟᱸ ᱞᱮᱠᱟ ᱡᱷᱟᱨᱱᱟ ᱢᱟᱹᱭ ᱫᱚ ᱡᱟᱦᱟᱸ ᱞᱮᱠᱟᱱ ᱠᱩᱲᱤ ᱫᱚᱭ ᱵᱟᱝ ᱠᱟᱱᱟ, ᱮᱥᱮᱞ ᱩᱥᱩᱞ ᱠᱩᱲᱤ ᱠᱟᱱᱟᱭ, ᱧᱮᱞ ᱡᱚᱝ ᱦᱚᱸ ᱟᱹᱰᱤ ᱱᱟᱯᱟᱭ ᱜᱮᱭᱟᱭ᱾ ᱡᱟᱦᱟᱸᱭ ᱠᱚᱲᱟ ᱜᱮᱠᱚ ᱧᱮᱞ ᱟᱠᱟᱫᱮ ᱠᱷᱟᱱ ᱢᱚᱱᱮ ᱡᱷᱟᱹᱞᱤ ᱩᱛᱟᱹᱨᱚᱜᱼᱟ᱾ ᱡᱷᱟᱨᱱᱟ ᱢᱟᱹᱭ ᱫᱚ ᱢᱟᱲᱟᱝ ᱫᱚ ᱚᱠᱚᱭ ᱠᱚᱲᱟ ᱥᱟᱶ ᱦᱚᱸ ᱵᱟᱭ ᱫᱩᱞᱟᱹᱲ ᱵᱟᱲᱟ ᱟᱠᱟᱫ ᱛᱟᱦᱮᱸᱫ᱾ ᱱᱤᱛ ᱢᱟ ᱵᱟᱡᱟᱨ ᱨᱮ ᱛᱟᱦᱮᱱ ᱠᱟᱱᱟᱭ, ᱟᱹᱰᱤᱜᱟᱱ ᱠᱟᱛᱷᱟ ᱠᱚᱦᱚᱸᱭ ᱵᱟᱲᱟᱭ ᱟᱠᱟᱫᱼᱟ᱾ ᱢᱟᱲᱟᱝ ᱢᱟ ᱟᱹᱛᱩ ᱫᱤᱥᱚᱢ ᱨᱮ ᱛᱟᱦᱮᱸ ᱠᱟᱛᱮᱫ ᱪᱮᱫ ᱦᱚᱸ ᱚᱱᱠᱟ ᱪᱮᱫ ᱦᱚᱸ ᱵᱟᱭ ᱵᱟᱲᱟᱭ ᱟᱠᱟᱫ ᱛᱟᱦᱮᱸᱫ, ᱢᱮᱱᱠᱷᱟᱱ ᱱᱤᱛ ᱢᱟ ᱵᱟᱹᱨᱯᱟᱫᱟ ᱵᱟᱡᱟᱨ ᱨᱮ ᱛᱟᱦᱮᱸ ᱠᱟᱛᱮᱫ ᱟᱹᱰᱤ ᱜᱟᱱᱮ ᱵᱚᱫᱚᱞ ᱟᱠᱟᱱᱟ᱾ ᱡᱷᱟᱨᱱᱟ ᱢᱟᱹᱭ ᱡᱟᱦᱟᱸ ᱢᱮᱥ ᱨᱮ ᱛᱟᱦᱮᱱ ᱠᱟᱱᱟᱭ, ᱚᱱᱟ ᱨᱩᱢ ᱨᱤᱱ ᱟᱡ ᱨᱤᱱ ᱜᱟᱛᱮ ᱠᱩᱲᱤ ᱠᱚ ᱡᱚᱛᱚ ᱜᱮ ᱠᱚᱲᱟ ᱥᱟᱶ ᱫᱚᱠᱚ ᱠᱟᱛᱷᱟᱜ ᱠᱟᱱ ᱜᱮ ᱛᱟᱦᱮᱱ᱾ ᱢᱮᱱᱠᱷᱟᱱ ᱚᱠᱚᱭ ᱦᱚᱸ ᱢᱤᱫᱴᱟᱝ ᱠᱚᱲᱟ ᱥᱟᱶ ᱫᱚ ᱵᱟᱝ ᱠᱚ ᱠᱟᱛᱷᱟᱜ ᱠᱟᱱ ᱛᱟᱦᱮᱱ᱾ ᱚᱠᱚᱭ ᱫᱚ ᱵᱟᱨᱭᱟ ᱠᱚᱲᱟ ᱥᱟᱶ, ᱚᱠᱚᱭ ᱫᱚ ᱯᱮᱭᱟ ᱠᱚᱲᱟ ᱥᱟᱶ, ᱢᱮᱱᱠᱷᱟᱱ ᱚᱠᱚᱭ ᱦᱚᱸ ᱪᱟᱹᱠᱨᱤ ᱠᱚᱲᱟ ᱫᱚ ᱵᱟᱝ ᱠᱟᱱᱟ ᱠᱚ᱾ ᱚᱠᱚᱭ ᱫᱚ ITI ᱠᱚᱲᱟ, ᱟᱨ ᱚᱠᱚᱭ ᱫᱚ ᱠᱚᱞᱮᱡᱽ ᱚᱞᱚᱜ ᱠᱚᱲᱟ, ᱮᱢᱟᱱ ᱠᱚᱲᱟ ᱥᱟᱶ ᱥᱟᱹᱜᱟᱹᱭ ᱛᱟᱠᱚ ᱛᱟᱦᱮᱸ ᱠᱟᱱᱟ᱾ ᱡᱷᱟᱨᱱᱟ ᱢᱟᱹᱭ ᱫᱚ ᱟᱫᱚ ᱩᱱᱠᱩ ᱠᱚ ᱧᱮᱞ ᱵᱟᱲᱟ ᱠᱟᱛᱮ ᱟᱨ ᱡᱚᱴᱟᱣ ᱵᱟᱲᱟ ᱠᱟᱛᱮ ᱡᱷᱟᱨᱱᱟ ᱢᱟᱹᱭ ᱦᱚᱸ ᱢᱤᱫᱴᱟᱝ ᱠᱚᱞᱮᱡᱽ ᱚᱞᱚᱜ ᱠᱚᱲᱟ ᱥᱟᱶ ᱫᱩᱞᱟᱹᱲ ᱥᱟᱹᱜᱟᱹᱭ ᱛᱟᱭ ᱛᱚᱯᱚᱞ ᱟᱠᱟᱱᱟ᱾ ᱢᱮᱱᱠᱷᱟᱱ ᱩᱱᱤ ᱠᱚᱲᱟ ᱫᱚ ᱨᱮᱸᱜᱮᱡ ᱚᱲᱟᱜ ᱨᱤᱱᱤᱡ ᱠᱚᱲᱟ ᱠᱟᱱᱟᱭ᱾ ᱩᱱᱤ ᱠᱚᱲᱟ ᱫᱚ ᱟᱹᱰᱤ ᱫᱤᱱ ᱫᱚ ᱵᱟᱝ ᱠᱟᱛᱷᱟ ᱠᱟᱛᱮᱱ ᱵᱟᱹᱜᱤ ᱟᱠᱟᱫᱟᱭ᱾ ᱚᱱᱟ ᱛᱟᱭᱚᱢ ᱫᱚ ᱢᱤᱫᱴᱟᱝ ᱳᱰᱤᱥᱟ ᱯᱩᱞᱤᱥ ᱠᱚᱲᱟ ᱥᱟᱶ ᱮ ᱠᱟᱛᱷᱟᱜ ᱠᱟᱱ ᱛᱟᱦᱮᱱ᱾ ᱪᱟᱹᱠᱨᱤ ᱠᱚᱲᱟ ᱥᱟᱶ ᱠᱟᱛᱷᱟ ᱫᱚ ᱡᱚᱛᱚ ᱞᱮᱠᱟᱱᱟᱜ ᱛᱮᱜᱮ ᱯᱩᱨᱩᱱ ᱟᱠᱟᱫᱮ ᱛᱟᱦᱮᱱᱮ᱾ ᱴᱟᱠᱟ ᱯᱩᱭᱥᱟᱹ ᱠᱚᱦᱚᱸ ᱮᱢᱟᱭ ᱠᱟᱱ ᱛᱟᱦᱮᱱᱮ ᱟᱨ ᱫᱟᱬᱟᱱ ᱠᱚᱦᱚᱸ ᱜᱚᱴᱟ ᱜᱮ ᱟᱥᱮᱱ ᱟᱠᱟᱫᱮᱭᱟᱭ᱾ ᱡᱷᱟᱨᱱᱟ ᱫᱚ ᱢᱮᱥ ᱨᱮ ᱮᱲᱮ ᱠᱟᱛᱷᱟ ᱞᱟᱹᱭ ᱠᱟᱛᱮ ᱩᱱᱤ ᱠᱚᱲᱟ ᱥᱟᱶ ᱜᱚᱴᱟ ᱯᱟᱲᱟ ᱠᱤᱱ ᱵᱟᱥᱟ ᱟᱠᱟᱱᱟ᱾ ᱢᱮᱥ ᱨᱮᱫᱚ ᱮᱲᱮ ᱠᱟᱛᱷᱟ ᱞᱟᱹᱭ ᱠᱟᱛᱮ ᱠᱚᱲᱟ ᱥᱟᱶ ᱫᱟᱬᱟᱱ ᱠᱟᱱᱟᱭ ᱜᱚᱴᱟ ᱯᱟᱲᱟ᱾ ᱡᱷᱟᱨᱱᱟ ᱢᱟᱹᱭ ᱫᱚ ᱩᱱᱤ ᱠᱚᱲᱟ ᱥᱟᱶ, ᱠᱚᱲᱟ ᱡᱟᱦᱟᱸ ᱛᱤᱱ ᱨᱮᱜᱮ ᱴᱟᱠᱟ ᱯᱩᱭᱥᱟᱹᱭ ᱠᱚᱭᱮ ᱠᱟᱱ ᱛᱟᱦᱮᱱ, ᱩᱱ ᱨᱮᱜᱮ ᱮᱢᱟᱭ ᱠᱟᱱ ᱛᱟᱦᱮᱱᱟ᱾ ᱮᱱᱛᱮ ᱨᱮᱦᱚᱸ ᱡᱷᱟᱨᱱᱟ ᱢᱟᱹᱭ ᱫᱚ ᱟᱨᱦᱚᱸ ᱮᱴᱟᱜ ᱠᱚᱲᱟ ᱥᱟᱶ ᱥᱟᱹᱜᱟᱹᱭ ᱫᱚᱦᱚ ᱫᱚ ᱵᱟᱭ ᱵᱟᱹᱜᱤ ᱟᱠᱟᱫ ᱛᱟᱦᱮᱱ᱾ ᱜᱟᱛᱮ ᱠᱚ ᱥᱟᱶ ᱡᱷᱟᱨᱱᱟ ᱢᱟᱹᱭ ᱫᱚ ᱵᱟᱹᱨᱯᱟᱫᱟ ᱨᱟᱛ ᱧᱮᱞ ᱥᱮᱱ ᱟᱠᱟᱱ ᱛᱟᱦᱮᱸᱱ᱾ ᱟᱫᱚ ᱨᱟᱛ ᱨᱮ ᱦᱚᱲ ᱢᱟ ᱦᱚᱲ, ᱟᱹᱰᱤ ᱥᱚᱠᱛᱚ ᱦᱚᱲ ᱠᱚ ᱡᱟᱣᱨᱟ ᱟᱠᱟᱱᱟ᱾ ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ ᱥᱟᱱᱟᱢ ᱠᱚ ᱥᱮᱱ ᱟᱠᱟᱱᱟ᱾ ᱟᱹᱰᱤ ᱥᱚᱠᱛᱚ ᱦᱚᱲ᱾ ᱟᱫᱚ ᱡᱷᱟᱨᱱᱟ ᱢᱟᱹᱭ ᱦᱚᱸ ᱢᱤᱫᱴᱟᱝ ᱨᱮᱞᱣᱮ ᱪᱟᱹᱠᱨᱤ ᱠᱚᱲᱟ ᱥᱟᱶ ᱱᱟᱥᱮ ᱫᱷᱟᱨᱟᱭ ᱠᱩᱞᱤ ᱠᱮᱫᱮᱭᱟ᱾ ᱟᱫᱚ ᱱᱟᱯᱟᱭ ᱜᱮ ᱨᱚᱲ ᱠᱟᱛᱮ ᱩᱱᱤ ᱠᱚᱲᱟ ᱦᱚᱸ ᱢᱚᱱᱮ ᱞᱟᱜᱟᱣ ᱠᱟᱛᱮ ᱠᱟᱛᱷᱟ ᱟᱠᱟᱱᱟᱭ᱾ ᱟᱨ ᱡᱷᱟᱨᱱᱟ ᱢᱟᱹᱭ ᱦᱚᱸ ᱵᱟᱭ ᱡᱟᱦᱟᱸ ᱞᱮᱠᱟᱱᱟ, ᱱᱟᱯᱟᱭ ᱠᱩᱲᱤ ᱠᱟᱱᱟᱭ᱾ ᱟᱫᱚ ᱩᱱᱤ ᱨᱮᱞᱣᱮ ᱪᱟᱹᱠᱨᱤ ᱠᱚᱲᱟ ᱯᱷᱳᱱ ᱱᱚᱢᱵᱚᱨ ᱠᱚᱦᱚᱸ ᱠᱤᱱ ᱮᱯᱮᱢ ᱟᱠᱟᱱᱟ᱾ ᱚᱱᱟ ᱛᱟᱭᱚᱢ ᱫᱚ ᱯᱷᱳᱱ ᱠᱚᱛᱮ ᱦᱚᱸ ᱟᱹᱰᱤ ᱞᱮᱠᱟᱱ ᱠᱟᱛᱷᱟ ᱦᱚᱸᱠᱤᱱ ᱠᱟᱛᱷᱟ ᱟᱠᱟᱱᱟ᱾ ᱟᱨ ᱧᱟᱯᱟᱢ ᱵᱟᱲᱟ ᱠᱟᱛᱮ ᱜᱚᱴᱟ ᱯᱟᱲᱟ ᱠᱤᱱ ᱫᱟᱬᱟ ᱟᱠᱟᱫ ᱜᱮᱭᱟ᱾ ᱜᱚᱴᱟ ᱯᱟᱲᱟ ᱫᱟᱬᱟ ᱠᱟᱛᱮ ᱟᱨᱦᱚᱸ ᱢᱮᱥ ᱛᱮ ᱤᱫᱤ ᱦᱚᱴᱚ ᱠᱟᱭᱟᱭ᱾ ᱡᱷᱟᱨᱱᱟ ᱢᱟᱹᱭ ᱫᱚ ᱫᱤᱱᱟᱹᱢ ᱜᱮ ᱛᱟᱨᱟᱥᱤᱧ ᱚᱠᱛᱚ ᱫᱚ ᱠᱚᱲᱟ ᱥᱟᱶ ᱫᱟᱬᱟᱱᱮ ᱥᱮᱱᱚᱜ ᱠᱟᱱ ᱛᱟᱦᱮᱸᱱ, ᱢᱮᱱᱠᱷᱟᱱ ᱟᱠᱚ ᱚᱲᱟᱜ ᱨᱮᱫᱚ ᱚᱠᱚᱭ ᱦᱚᱸ ᱵᱟᱝ ᱠᱚ ᱵᱟᱰᱟᱭ ᱠᱟᱱ ᱛᱟᱦᱮᱸᱱ ᱱᱚᱣᱟ ᱠᱟᱛᱷᱟ ᱫᱚ᱾ ᱡᱷᱟᱨᱱᱟ ᱢᱟᱹᱭ ᱫᱚ ᱟᱹᱰᱤᱜᱟᱱ ᱠᱚᱲᱟ ᱥᱟᱶ, ᱟᱹᱰᱤᱜᱟᱱ ᱠᱚᱲᱟ ᱠᱚ ᱵᱟᱰᱟᱭ ᱟᱠᱟᱫᱮᱭᱟ, ᱱᱩᱭ ᱠᱩᱲᱤ ᱫᱚ ᱟᱹᱰᱤᱜᱟᱱ ᱠᱚᱲᱟ ᱥᱟᱶ ᱥᱟᱹᱜᱟᱹᱭ ᱛᱟᱭ ᱢᱮᱱᱟᱜᱼᱟ᱾ ᱟᱫᱚ ᱡᱚᱛᱚ ᱠᱚᱞᱮᱡᱽ ᱠᱚᱲᱟ ᱠᱚᱦᱚᱸ ᱠᱚ ᱵᱟᱰᱟᱭ ᱟᱠᱟᱫᱮᱭᱟ᱾ ᱚᱱᱟᱛᱮ ᱡᱷᱟᱨᱱᱟ ᱢᱟᱹᱭ ᱫᱚ ᱵᱟᱹᱨᱯᱟᱫᱟ ᱠᱟᱬᱟ ᱦᱟᱹᱛᱤ ᱢᱮᱱᱛᱮ ᱠᱚ ᱵᱟᱭᱱᱟ ᱟᱠᱟᱫᱮᱭᱟ᱾ ᱡᱚᱛᱚ ᱠᱚ ᱵᱟᱰᱟᱭ ᱟᱠᱟᱫᱮᱭᱟ, ᱱᱩᱭ ᱠᱩᱲᱤ ᱫᱚ ᱢᱤᱫᱴᱟᱝ ᱠᱟᱬᱟ ᱦᱟᱹᱛᱤ ᱠᱟᱱᱟᱭ ᱢᱮᱱᱛᱮ᱾ ᱡᱷᱟᱨᱱᱟ ᱢᱟᱹᱭ ᱫᱚ ᱚᱱᱟ ᱠᱟᱛᱷᱟ ᱠᱚᱦᱚᱸ ᱵᱟᱭ ᱠᱷᱟᱹᱛᱤᱨ ᱟᱠᱟᱫᱼᱟ᱾ ᱚᱠᱚᱭ ᱡᱟᱦᱟᱸ ᱜᱮᱠᱚ ᱞᱟᱹᱭ ᱦᱚᱪᱚᱣᱟᱱ, ᱚᱠᱚᱭᱟᱜ ᱠᱟᱛᱷᱟ ᱦᱚᱸ ᱵᱟᱭ ᱠᱷᱟᱹᱛᱤᱨ ᱟᱠᱟᱫᱼᱟ᱾ ᱵᱟᱹᱨᱯᱟᱫᱟ ᱨᱮ ᱢᱤᱫᱴᱟᱝ ᱢᱮᱞᱟ ᱦᱩᱭᱩᱜᱼᱟ, ᱡᱟᱦᱟᱸ ᱫᱚ ᱡᱮᱰᱤ ᱢᱮᱞᱟ ᱠᱚ ᱢᱮᱛᱟᱜᱟᱜ ᱠᱟᱱᱟ᱾ ᱟᱹᱰᱤᱜᱟᱱ, ᱟᱹᱰᱤ ᱟᱹᱰᱤ ᱥᱚᱠᱛᱚ ᱦᱚᱲ ᱠᱚ ᱡᱟᱣᱨᱟᱜᱼᱟ᱾ ᱵᱟᱹᱲᱛᱤ ᱠᱟᱛᱮᱱ ᱠᱩᱲᱤ ᱠᱚᱲᱟ ᱠᱚᱜᱮ ᱠᱚ ᱡᱟᱣᱨᱟ ᱟᱠᱟᱱᱟ᱾ ᱱᱚᱣᱟ ᱢᱮᱞᱟ ᱨᱮᱫᱚ ᱵᱟᱹᱲᱛᱤ, ᱚᱱᱟ ᱢᱮᱞᱟ ᱨᱮᱫᱚ ᱡᱷᱟᱨᱱᱟ ᱢᱟᱹᱭ ᱢᱤᱫᱴᱤᱡ ᱠᱚᱲᱟ, ᱟᱨᱢᱤ ᱯᱩᱞᱤᱥ ᱠᱚᱲᱟ ᱥᱟᱶ ᱠᱟᱛᱷᱟ ᱟᱠᱟᱱᱟᱭ, ᱢᱮᱱᱠᱷᱟᱱ ᱚᱱᱟ ᱨᱚᱯᱚᱲ ᱵᱟᱲᱟ ᱠᱟᱛᱮᱱ ᱟᱫᱚ ᱩᱱᱤ ᱥᱟᱶ ᱦᱚᱸ ᱱᱚᱝᱠᱟ ᱜᱮ ᱫᱩᱞᱟᱹᱲ ᱥᱟᱹᱜᱟᱹᱭ ᱛᱟᱭ ᱛᱚᱯᱚᱞ ᱟᱠᱟᱱᱟ᱾ ᱮᱱᱠᱷᱟᱱ ᱩᱱᱤ ᱟᱨᱢᱤ ᱯᱩᱞᱤᱥ ᱠᱚᱲᱟ ᱦᱚᱸ ᱪᱷᱩᱴᱤ ᱠᱚ ᱟᱹᱰᱤ ᱠᱚᱢ, ᱪᱷᱩᱴᱤ ᱠᱚ ᱪᱟᱵᱟ ᱟᱠᱟᱱᱟ, ᱪᱟᱹᱠᱨᱤ ᱫᱤᱥᱚᱢ ᱛᱮ ᱥᱮᱱ ᱟᱠᱟᱱᱟᱭ᱾ ᱚᱱᱟ ᱛᱟᱭᱚᱢ ᱫᱚ ᱯᱷᱳᱱ ᱠᱚᱛᱮ ᱜᱮ ᱜᱮᱠᱤᱱ ᱨᱚᱯᱚᱲ ᱵᱟᱲᱟᱜ ᱠᱟᱱ ᱛᱟᱦᱮᱸᱱ᱾ ᱡᱷᱟᱨᱱᱟ ᱢᱟᱹᱭ ᱫᱚ ᱢᱟᱲᱟᱝ ᱡᱟᱦᱟᱸᱭ ᱠᱚᱲᱟ ᱥᱟᱶ ᱥᱟᱹᱜᱟᱹᱭ ᱛᱟᱦᱮᱸ ᱠᱟᱱᱟ ᱛᱟᱭ, ᱩᱱᱤ ᱫᱚ ᱩᱱᱤ ᱠᱚᱲᱟ ᱥᱟᱶ ᱦᱚᱸ ᱱᱤᱛ ᱦᱚᱸ ᱨᱚᱯᱚᱲ ᱫᱚ ᱵᱟᱭ ᱵᱟᱹᱜᱤ ᱟᱠᱟᱫ ᱛᱟᱦᱮᱸᱱ᱾ ᱢᱮᱱᱠᱷᱟᱱ ᱩᱱᱠᱩ ᱠᱚᱲᱟ ᱫᱚᱠᱚ ᱵᱟᱰᱟᱭ ᱟᱠᱟᱫ ᱜᱮ ᱛᱟᱦᱮᱸᱱ ᱡᱮ ᱱᱩᱭ ᱠᱩᱲᱤ ᱫᱚ ᱟᱹᱰᱤᱜᱟᱱ ᱠᱚᱲᱟ ᱥᱟᱶ ᱮ ᱨᱚᱯᱚᱲ ᱠᱟᱱᱟ ᱢᱮᱱᱛᱮ᱾ ᱢᱮᱱᱠᱷᱟᱱ ᱵᱟᱰᱟᱭ ᱟᱛᱮᱱ ᱜᱮ ᱡᱚᱛᱚ ᱠᱚᱲᱟ ᱠᱚ ᱠᱟᱛᱷᱟᱜ ᱠᱟᱱ ᱛᱟᱦᱮᱸᱱ᱾ ᱢᱮᱱᱠᱷᱟᱱ ᱡᱷᱟᱨᱱᱟ ᱢᱟᱹᱭ ᱫᱚ ᱱᱤᱛ ᱚᱠᱚᱭᱟᱜ ᱛᱮᱨᱟᱝ ᱥᱟᱨ ᱵᱟᱡᱟᱣ ᱟᱠᱟᱫᱮᱭᱟ ᱟᱡᱟᱜ ᱦᱚᱲᱢᱚ ᱨᱮ, ᱚᱱᱟ ᱦᱚᱸ ᱵᱟᱭ ᱴᱷᱤᱠᱟᱹ ᱟᱠᱟᱫᱼᱟ᱾ ᱢᱮᱱᱠᱷᱟᱱ ᱚᱠᱚᱭ ᱥᱟᱵᱮᱭᱟ, ᱚᱱᱟ ᱨᱤᱱᱤᱡ ᱠᱟᱹᱭ ᱟᱠᱟᱫ ᱦᱚᱲ, ᱚᱱᱟ ᱦᱚᱸ ᱪᱮᱫ ᱦᱚᱸ ᱵᱟᱭ ᱵᱟᱰᱟᱭ ᱟᱠᱟᱫᱼᱟ᱾ ᱚᱱᱟᱛᱮ ᱡᱷᱟᱨᱱᱟ ᱢᱟᱹᱭ ᱫᱚ ᱟᱡᱟᱜ ᱡᱤᱵᱚᱱ ᱫᱚ ᱟᱡ ᱛᱮᱜᱮ ᱠᱷᱮᱛᱤ ᱟᱠᱟᱫᱼᱟᱭ᱾ ᱵᱷᱩᱵᱽᱱᱮᱥᱚᱨ ᱵᱟᱝᱨᱤᱯᱚᱥᱤ ᱴᱨᱮᱱ ᱨᱮ ᱟᱡᱟᱜ ᱡᱤᱵᱚᱱ ᱠᱷᱮᱛᱤ ᱟᱠᱟᱫᱼᱟᱭ᱾ ᱱᱚᱰᱮ ᱜᱮ ᱠᱟᱹᱦᱱᱤ ᱨᱮᱱᱟᱜ ᱢᱩᱪᱟᱹᱫ ᱫᱚ᱾ ᱥᱟᱱᱟᱢ ᱠᱚ ᱡᱚᱦᱟᱨ ᱜᱮ᱾